ᱡᱚᱦᱟᱨ᱾ ᱛᱮᱦᱮᱧ ᱥᱟᱱᱛᱟᱲ ᱥᱟᱶᱛᱟ ᱪᱤᱠᱟᱹᱛᱮ ᱩᱛᱱᱟᱹᱜ ᱢᱟ, ᱚᱱᱟ ᱵᱤᱥᱚᱭ ᱛᱮ ᱵᱟᱨ ᱯᱚᱫ ᱠᱟᱛᱷᱟᱧ ᱞᱟᱹᱭᱟ᱾ ᱥᱟᱶᱛᱟ ᱩᱛᱱᱟᱹᱣ ᱞᱟᱹᱜᱤᱫ ᱠᱷᱟᱱ ᱫᱚ ᱥᱟᱶᱛᱟ ᱨᱮᱱ ᱛᱤᱨᱞᱟᱹ ᱦᱚᱯᱚᱱ ᱠᱚ ᱥᱤᱠᱠᱷᱤᱛᱚ ᱦᱩᱭᱩᱜ ᱞᱟᱹᱠᱛᱤᱜ ᱠᱟᱱᱟ᱾ 21st century ᱠᱟᱱᱟ, ᱛᱚ ᱦᱟᱭᱟᱨ ᱮᱡᱩᱠᱮᱥᱚᱱ ᱦᱚᱸ ᱫᱚᱨᱠᱟᱨ᱾ ᱚᱱᱟ ᱥᱟᱶᱛᱮ ᱥᱟᱶᱛᱟ ᱨᱮᱱᱟᱜ ᱜᱚᱨᱚᱡᱽ ᱫᱩᱞᱟᱹᱲ ᱫᱚᱨᱠᱟᱨ᱾ ᱥᱟᱶᱛᱟ ᱨᱮᱱᱟᱜ ᱟᱹᱨᱤᱪᱟᱹᱞᱤ, ᱱᱮᱢᱟᱪᱟᱨ, ᱟᱪᱟᱨ ᱵᱤᱪᱟᱹᱨ ᱥᱟᱶᱛᱮ ᱵᱚᱸᱜᱟ ᱵᱩᱨᱩ ᱦᱚᱸ ᱵᱟᱲᱟᱭ ᱫᱚᱨᱠᱟᱨ᱾ ᱵᱟᱦᱟ, ᱢᱟᱜ ᱢᱚᱬᱮ, ᱥᱚᱦᱨᱟᱭ, ᱯᱟᱛᱟ, ᱠᱟᱨᱟᱢ ᱠᱚ ᱪᱟᱜ ᱵᱚᱱ ᱵᱚᱸᱜᱟᱜᱼᱟ ᱟᱨ ᱚᱱᱟ ᱵᱚᱸᱜᱟ ᱠᱚᱨᱮ ᱪᱮᱫ ᱠᱚ ᱞᱟᱜᱟᱜᱼᱟ, ᱚᱱᱟ ᱦᱚᱸ ᱵᱟᱲᱟᱭ ᱫᱚᱨᱠᱟᱨ ᱠᱟᱱᱟ᱾ ᱪᱮᱫᱟᱜ ᱥᱮ ᱚᱲᱟᱜ ᱜᱮ ᱜᱤᱫᱽᱨᱟᱹᱣᱟᱜ ᱯᱩᱭᱞᱩ ᱥᱠᱩᱞ ᱟᱨ ᱟᱭᱳᱼᱵᱟᱵᱟ ᱜᱮ ᱟᱡ ᱨᱤᱱ ᱯᱩᱭᱞᱩ ᱴᱤᱪᱟᱨ ᱠᱚᱫᱚ᱾ ᱚᱱᱟ ᱠᱷᱟᱹᱛᱤᱨ ᱟᱭᱳ ᱡᱩᱫᱤ ᱵᱟᱵᱟ ᱱᱚᱣᱟ ᱥᱟᱶᱛᱟ ᱵᱤᱥᱚᱭ ᱛᱮ ᱵᱟᱲᱟᱭ ᱠᱟᱜᱼᱟᱭ, ᱛᱟᱦᱚᱞᱮ ᱞᱟᱹᱭ ᱥᱮᱬᱟ ᱫᱟᱲᱮᱭᱟᱭ ᱛᱟᱭᱟᱭ ᱜᱤᱫᱽᱨᱟᱹ᱾ ᱪᱷᱟᱹᱛᱤᱠ ᱠᱚ ᱞᱮᱠᱟ ᱢᱚᱱᱫᱤᱨ ᱪᱟᱞᱟᱣ ᱠᱟᱛᱮ ᱟᱵᱚ ᱫᱚ ᱵᱟᱵᱚ ᱵᱚᱸᱜᱟᱜᱼᱟ, ᱥᱮ ᱢᱩᱨᱛᱤ ᱦᱚᱸ ᱵᱟᱵᱚ ᱵᱚᱸᱜᱟ ᱟᱠᱚᱣᱟ᱾ ᱟᱵᱚ ᱫᱚ ᱯᱨᱚᱠᱨᱤᱛᱤ ᱯᱩᱡᱟᱹᱨᱤ ᱠᱟᱱᱟ ᱵᱚ, ᱱᱮᱪᱟᱨ ᱣᱟᱨᱥᱤᱯᱟᱨ᱾ ᱡᱟᱦᱮᱨ ᱜᱟᱲ ᱨᱮ ᱥᱟᱨᱡᱚᱢ ᱫᱟᱨᱮ ᱵᱩᱴᱟᱹ ᱨᱮ ᱟᱫᱽᱣᱟ ᱦᱚᱞᱚᱝ ᱛᱮ ᱠᱷᱚᱸᱰ ᱠᱟᱛᱮ ᱥᱩᱱᱩᱢ ᱥᱤᱸᱫᱩᱨ ᱵᱚ ᱟᱬᱜᱚᱭᱟ᱾ ᱵᱟᱯᱞᱟ ᱨᱮ ᱟᱵᱚ ᱫᱚ ᱵᱟᱵᱽᱲᱮ ᱢᱚᱱᱛᱨᱚ ᱵᱟᱵᱚᱱ ᱯᱟᱲᱦᱟᱣ ᱦᱚᱪᱚᱭᱮᱭᱟ, ᱥᱮ ᱵᱮᱫᱤ ᱨᱮᱦᱚᱸ ᱵᱟᱵᱚᱱ ᱵᱟᱯᱞᱟᱜᱼᱟ᱾ ᱟᱵᱚ ᱫᱚ ᱵᱟᱹᱦᱩ ᱫᱟᱹᱣᱲᱟᱹ ᱨᱮᱵᱚᱱ ᱛᱩᱞᱮᱭᱟ, ᱡᱟᱶᱟᱭ ᱠᱚ ᱜᱷᱚᱲᱟᱭᱮᱭᱟ, ᱟᱨ ᱪᱮᱛᱟᱱ ᱨᱮᱜᱮ ᱟᱹᱠᱤᱱᱟᱜ ᱤᱛᱩᱫ ᱥᱤᱸᱫᱩᱨ ᱦᱩᱭᱩᱜᱼᱟ᱾ ᱟᱵᱚᱣᱟᱜ ᱮᱱᱮᱡ ᱥᱮᱨᱮᱧ, ᱦᱚᱨᱚᱜ ᱵᱟᱸᱫᱮ, ᱵᱚᱸᱜᱟ ᱵᱩᱨᱩ, ᱵᱤᱦᱟ ᱵᱟᱯᱞᱟ, ᱟᱹᱨᱤᱪᱟᱹᱞᱤ, ᱟᱪᱟᱨ ᱵᱤᱪᱟᱹᱨ ᱵᱷᱮᱜᱟᱨ ᱜᱮ ᱛᱟᱵᱚᱱᱟ᱾ ᱟᱵᱚ ᱫᱚ ᱚᱱᱟ ᱠᱷᱟᱹᱛᱤᱨ ᱟᱱᱠᱚᱰᱤᱯᱷᱟᱭᱮᱰ ᱴᱨᱟᱭᱤᱵᱽ ᱢᱮᱱᱛᱮ ᱯᱷᱟᱫᱟᱨ ᱚᱯᱷ ᱠᱚᱱᱥᱴᱤᱴᱤᱭᱩᱥᱚᱱ ᱵᱟᱵᱟ ᱥᱟᱦᱮᱵᱽ ᱟᱢᱵᱮᱫᱠᱚᱨ ᱛᱤᱠᱤᱱ ᱠᱚᱱᱥᱴᱤᱴᱤᱭᱩᱥᱚᱱ ᱨᱮᱠᱤᱱ ᱢᱮᱱᱥᱚᱱ ᱟᱠᱟᱫᱼᱟ᱾ ᱟᱨᱦᱚᱸ ᱠᱤᱱ ᱢᱮᱱ ᱟᱠᱟᱫᱼᱟ ᱡᱮ ᱤᱱᱰᱤᱭᱟᱱ ᱞᱚ ᱚᱱᱩᱥᱟᱨ ᱛᱮᱫᱚ ᱩᱱᱠᱩ ᱟᱱᱠᱚᱰᱤᱯᱷᱟᱭᱮᱰ ᱴᱨᱟᱭᱤᱵᱽ ᱡᱟᱦᱟᱸᱭ ᱢᱮᱱᱟᱜ ᱠᱚᱣᱟ, ᱩᱱᱠᱩ ᱫᱚ, ᱩᱱᱠᱩᱣᱟᱜ ᱵᱤᱪᱟᱹᱨ ᱫᱚ ᱵᱟᱝ ᱦᱩᱭᱩᱜᱼᱟ᱾ ᱩᱱᱠᱩᱣᱟᱜ ᱫᱚ ᱠᱟᱥᱴᱚᱢᱟᱨᱤ ᱞᱚ ᱢᱮᱱᱟᱜᱼᱟ, ᱡᱟᱦᱟᱸ ᱠᱤ ᱢᱟᱹᱡᱷᱤ ᱯᱟᱨᱜᱟᱱᱟ ᱢᱚᱦᱚᱞ ᱨᱮ ᱟᱵᱚᱣᱟᱜ ᱵᱤᱪᱟᱹᱨ ᱦᱩᱭᱩᱜᱼᱟ᱾ ᱚᱱᱟ ᱟᱹᱛᱩ ᱨᱮ ᱡᱟᱦᱟᱸ ᱢᱟᱹᱡᱷᱤ ᱵᱟᱵᱟᱭ ᱵᱤᱪᱟᱹᱨᱟ ᱚᱱᱟ᱾ ᱟᱨ ᱢᱟᱹᱡᱷᱤ ᱵᱟᱵᱟ ᱡᱟᱦᱟᱸ ᱵᱤᱪᱟᱹᱨ ᱠᱟᱛᱮ ᱟᱹᱛᱩ ᱨᱮ ᱡᱟᱦᱟᱱᱟᱜ ᱨᱟᱭ ᱮ ᱮᱢᱟᱭ, ᱚᱱᱟ ᱜᱮ ᱠᱚᱱᱯᱷᱟᱨᱢ ᱟᱨ ᱚᱱᱟ ᱯᱷᱟᱭᱱᱟᱞ ᱡᱟᱡᱽᱢᱮᱱᱴ ᱚᱰᱟᱨ ᱠᱟᱱᱟ᱾ ᱟᱨ ᱚᱱᱟ ᱚᱰᱟᱨ ᱜᱮ ᱠᱳᱨᱴ ᱨᱮᱦᱚᱸ ᱠᱟᱭᱚᱢ ᱛᱟᱦᱮᱱᱟ᱾ ᱱᱤᱛᱚᱜ ᱢᱟ 8th schedule ᱨᱮ ᱟᱵᱚᱣᱟᱜ ᱯᱟᱹᱨᱥᱤ ᱤᱱᱠᱞᱩᱰ ᱮᱱ ᱯᱚᱨᱮ ᱯᱨᱟᱭᱛᱚ ᱡᱷᱚᱛᱚ ᱥᱠᱩᱞ ᱠᱚᱞᱮᱡᱽ ᱠᱚᱨᱮ ᱥᱟᱱᱛᱟᱲ ᱞᱮᱝᱜᱩᱭᱮᱡᱽ ᱯᱟᱲᱦᱟᱣ ᱦᱩᱭᱩᱜ ᱠᱟᱱᱟ᱾ ᱚᱱᱟ ᱥᱟᱶᱛᱮ ᱠᱟᱞᱪᱟᱨᱟᱞ ᱯᱨᱳᱜᱨᱟᱢ ᱠᱚᱦᱚᱸ ᱦᱩᱭᱩᱜ ᱫᱚᱨᱠᱟᱨ᱾ ᱠᱟᱞᱪᱟᱨᱟᱞ ᱯᱨᱳᱜᱨᱟᱢ ᱠᱷᱟᱹᱞᱤ ᱮᱱᱮᱡ ᱥᱮᱨᱮᱧ ᱫᱚ ᱵᱟᱝᱟ, ᱟᱨ ᱵᱟᱹᱠᱤ ᱡᱚ ᱵᱚᱸᱜᱟ ᱵᱩᱨᱩ ᱵᱤᱥᱚᱭ ᱛᱮᱦᱚᱸ ᱰᱤᱥᱠᱟᱥᱚᱱ ᱦᱩᱭᱩᱜ ᱫᱚᱨᱠᱟᱨ᱾ ᱟᱨ ᱚᱱᱟᱨᱮ ᱰᱤᱵᱮᱴ ᱠᱚᱢᱯᱤᱴᱤᱥᱚᱱ ᱞᱮᱠᱟ ᱜᱤᱫᱽᱨᱟᱹ ᱠᱚ ᱥᱟᱢᱟᱝ ᱨᱮ ᱫᱚᱦᱚ ᱟᱠᱚ ᱠᱷᱟᱱ ᱫᱚ ᱩᱱᱠᱩᱣᱟᱜ ᱱᱚᱞᱮᱡᱽ ᱦᱚᱸ ᱰᱮᱵᱷᱞᱚᱯ ᱦᱩᱭᱩᱜᱼᱟ ᱟᱨ ᱡᱟᱹᱥᱛᱤ ᱠᱚ ᱱᱚᱞᱮᱡᱽ ᱠᱚ ᱜᱨᱟᱥᱯ ᱫᱟᱲᱮᱭᱟᱜᱼᱟ᱾ ᱠᱚᱱᱥᱴᱤᱴᱤᱭᱩᱥᱚᱱ ᱨᱮ ᱟᱵᱚ ᱥᱟᱶᱛᱟ ᱰᱮᱵᱷᱞᱚᱯ ᱞᱟᱹᱜᱤᱫ ᱛᱮ ᱟᱹᱰᱤᱜᱟᱱ ᱯᱨᱚᱵᱷᱤᱡᱚᱱᱮ ᱮᱢ ᱟᱠᱟᱫᱼᱟ᱾ ᱚᱱᱟ ᱵᱷᱤᱛᱤᱨ ᱨᱮ ᱦᱩᱭᱩᱜ ᱠᱟᱱᱟ ᱟᱨᱴᱤᱠᱮᱞ 15 ᱨᱮ, ᱟᱨᱴᱤᱠᱮᱞ 15 ᱠᱞᱳᱡᱽ 4, ᱟᱨᱴᱤᱠᱮᱞ 29, ᱟᱨᱴᱤᱠᱮᱞ 46, ᱟᱨ ᱥᱯᱮᱥᱟᱞᱤ ᱟᱨᱴᱤᱠᱮᱞ 244 ᱠᱞᱳᱡᱽ 1, ᱡᱟᱦᱟᱸ ᱠᱤ ᱯᱮᱥᱟ ᱟᱹᱭᱤᱱ ᱠᱚ ᱢᱮᱛᱟᱜ ᱠᱟᱱᱟ᱾ ᱱᱚᱣᱟ ᱦᱚᱸ ᱠᱟᱥᱴᱚᱢᱟᱨᱤ ᱞᱚ ᱞᱮᱠᱟᱱ ᱜᱮᱭᱟ, ᱢᱤᱫᱴᱟᱝ ᱟᱨ ᱢᱤᱫᱴᱟᱝ ᱨᱩᱯ ᱠᱟᱱᱟ ᱠᱟᱥᱴᱚᱢᱟᱨᱤ ᱞᱚ ᱨᱮᱭᱟᱜ᱾ ᱱᱚᱣᱟ ᱨᱮᱫᱚ ᱟᱹᱛᱩ ᱢᱤᱫᱴᱟᱝ ᱜᱨᱟᱢ ᱥᱚᱵᱷᱟ ᱠᱚᱢᱤᱴᱤ ᱵᱮᱱᱟᱣ ᱮ ᱞᱟᱹᱭᱮᱜᱼᱟ, ᱟᱨ ᱟᱹᱛᱩ ᱨᱤᱱᱤᱡ ᱢᱩᱠᱷᱤᱭᱟᱹ ᱡᱟᱦᱟᱸ ᱢᱟᱹᱡᱷᱤ ᱵᱟᱵᱟ, ᱩᱱᱤ ᱜᱨᱟᱢ ᱥᱚᱵᱷᱟ ᱢᱩᱠᱷᱤᱭᱟᱹ, ᱩᱱᱤ ᱢᱮᱡᱤᱥᱴᱨᱮᱴ ᱯᱟᱣᱟᱨ ᱮ ᱮᱢᱟᱦᱟᱭ ᱠᱟᱱᱟ᱾ ᱟᱨ ᱟᱹᱛᱩ ᱨᱮ ᱡᱟᱦᱟᱸ ᱜᱮ ᱰᱤᱥᱯᱩᱴ ᱦᱩᱭᱩᱜᱼᱟ, ᱚᱱᱟ ᱜᱮ ᱚᱱᱟ ᱵᱤᱪᱟᱹᱨᱟᱭ᱾ ᱚᱱᱟ ᱵᱤᱪᱟᱹᱨ ᱠᱟᱛᱮ ᱡᱟᱦᱟᱸ ᱜᱮ ᱨᱟᱭ ᱮᱢᱟᱭ, ᱚᱱᱟ ᱜᱮ ᱠᱟᱭᱮᱢ ᱛᱟᱦᱮᱱ ᱠᱟᱱᱟ ᱱᱚᱣᱟ ᱨᱮᱦᱚᱸ᱾ ᱟᱨ ᱟᱹᱛᱩ ᱨᱮᱭᱟᱜ ᱡᱟᱦᱟᱸ ᱜᱮ ᱟᱡᱟᱜ ᱡᱩᱨᱤᱥᱰᱤᱠᱥᱚᱱ ᱨᱮ ᱫᱟᱨᱮ ᱠᱚ, ᱱᱟᱹᱲᱤ ᱠᱤ ᱠᱷᱚᱱᱤ ᱠᱷᱟᱫᱟᱱ ᱡᱟᱦᱟᱸ ᱛᱟᱦᱮᱱᱟ, ᱚᱱᱟ ᱨᱮ ᱡᱟᱦᱟᱸ ᱥᱚᱨᱠᱟᱨᱤ ᱠᱟᱹᱢᱤ ᱦᱤᱡᱩᱜᱼᱟ, ᱱᱚᱣᱟ ᱯᱮᱥᱟ ᱠᱚᱢᱤᱴᱤ ᱴᱷᱮᱱ ᱠᱷᱚᱱ, ᱯᱮᱥᱟ ᱠᱚᱢᱤᱴᱤ ᱥᱮ ᱜᱨᱟᱢ ᱥᱚᱵᱷᱟ ᱠᱚᱢᱤᱴᱤ ᱠᱷᱚᱱ ᱯᱟᱨᱢᱤᱥᱚᱱ ᱵᱟᱭ ᱦᱟᱛᱟᱣ ᱠᱟᱛᱮ ᱵᱟᱭ ᱠᱟᱹᱢᱤ ᱫᱟᱲᱮᱭᱟᱜᱼᱟ᱾ ᱟᱨ ᱚᱱᱟ ᱠᱟᱹᱢᱤ ᱵᱟᱠᱷᱨᱟ ᱦᱚᱸ ᱱᱩᱠᱩ ᱠᱚᱢᱤᱴᱤ, ᱯᱮᱥᱟ ᱜᱨᱟᱢ ᱥᱚᱵᱷᱟ ᱠᱚᱢᱤᱴᱤ ᱯᱩᱭᱥᱟᱹᱭ ᱧᱟᱢᱟ ᱥᱮ ᱠᱚᱢᱤᱥᱚᱱᱮ ᱧᱟᱢᱟ᱾ ᱚᱱᱟ ᱛᱮᱦᱚᱸ ᱟᱵᱚ ᱥᱟᱶᱛᱟ ᱨᱮᱭᱟᱜ ᱤᱠᱳᱱᱚᱢᱤᱠᱟᱞ ᱰᱮᱵᱷᱞᱚᱯᱢᱮᱱᱴ ᱦᱚᱸ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱯᱮᱥᱟ ᱟᱹᱭᱤᱱ ᱜᱚᱴᱟ ᱤᱢᱯᱞᱤᱢᱮᱱᱴᱮᱥᱚᱱ ᱵᱟᱝ ᱦᱩᱭ ᱫᱟᱲᱮ ᱠᱟᱣᱜᱼᱟ᱾ ᱱᱚᱣᱟ ᱫᱚ ᱱᱤᱦᱟᱹᱛ ᱦᱩᱭᱩᱜ ᱫᱚᱨᱠᱟᱨ ᱠᱟᱱᱟ ᱟᱨ ᱱᱚᱣᱟ ᱵᱤᱥᱚᱭ ᱛᱮ ᱟᱣᱟᱨᱱᱮᱥ ᱦᱚᱸ ᱜᱚᱴᱟ ᱯᱟᱥᱱᱟᱣ ᱫᱚᱨᱠᱟᱨ ᱠᱟᱱᱟ ᱱᱚᱣᱟ ᱵᱤᱥᱚᱭ ᱛᱮ᱾ ᱟᱨ ᱢᱤᱫᱴᱟᱝ ᱱᱤᱛᱚᱜ ᱟᱵᱚ ᱥᱟᱶᱛᱟ ᱨᱮ ᱧᱮᱞ ᱟᱠᱟᱱᱟ, ᱟᱹᱰᱤ ᱢᱟᱨᱟᱝ ᱠᱮᱱᱥᱟᱨ ᱞᱮᱠᱟᱛᱮ ᱵᱚᱞᱚ ᱟᱠᱟᱱᱟ, ᱦᱩᱭᱩᱜ ᱠᱟᱱᱟ ᱤᱱᱴᱟᱨ ᱠᱟᱥᱴ ᱢᱮᱨᱮᱡᱽ᱾ ᱟᱵᱚᱨᱮᱱ ᱡᱩᱣᱟᱹᱱ ᱠᱚᱲᱟ ᱠᱩᱲᱤ ᱠᱚ ᱵᱟᱠᱚ ᱵᱟᱲᱟᱭ ᱫᱟᱲᱮᱭᱟᱜ ᱠᱟᱱᱟ, ᱥᱮ ᱵᱟᱲᱟᱭ ᱠᱟᱛᱮ ᱦᱚᱸᱠᱚ ᱠᱟᱹᱢᱤᱭᱮᱫᱼᱟ ᱵᱷᱩᱞ ᱥᱮᱫ᱾ ᱩᱱᱠᱩ ᱤᱱᱴᱟᱨ ᱠᱟᱥᱴ ᱨᱮ ᱪᱷᱟᱹᱛᱤᱠ ᱵᱟᱹᱦᱩ ᱠᱚ ᱟᱹᱜᱩᱭᱮᱫ ᱠᱚᱣᱟ ᱠᱚᱲᱟ ᱜᱤᱫᱽᱨᱟᱹ, ᱟᱨ ᱠᱩᱲᱤ ᱜᱤᱫᱽᱨᱟᱹ ᱦᱚᱸ ᱪᱷᱟᱹᱛᱤᱠ ᱨᱮᱠᱚ ᱡᱟᱶᱟᱭᱚᱜ ᱠᱟᱱᱟ᱾ ᱚᱱᱟ ᱠᱚ ᱪᱮᱫ ᱠᱷᱟᱹᱛᱤᱨ ᱦᱩᱭᱩᱜ ᱠᱟᱱᱟ, ᱚᱱᱟ ᱦᱚᱸ ᱵᱩᱡᱷᱟᱹᱣ ᱫᱚᱨᱠᱟᱨ᱾ ᱠᱚᱲᱟ ᱜᱤᱫᱽᱨᱟᱹ ᱛᱤᱨᱮ ᱵᱟᱹᱦᱩ ᱟᱵᱚᱭ ᱟᱹᱜᱩᱣᱟᱵᱚᱱ ᱠᱟᱱᱟ, ᱩᱱ ᱡᱚᱠᱷᱟᱜ ᱫᱚ ᱩᱱᱤ ᱵᱚ ᱡᱟᱹᱛᱤ ᱛᱟᱞᱟᱭᱮ ᱠᱟᱱᱟ, ᱚᱲᱟᱜ ᱛᱮᱵᱚᱱ ᱠᱷᱟᱹᱲᱤ ᱠᱟᱱᱟ᱾ ᱢᱮᱱᱠᱷᱟᱱ ᱠᱩᱲᱤ ᱜᱤᱫᱽᱨᱟᱹ ᱫᱚ ᱟᱹᱰᱤ ᱞᱮᱠᱟᱱ ᱨᱚᱲ ᱵᱚ ᱨᱚᱲ ᱥᱤᱬᱤᱡ ᱮ ᱠᱟᱱᱟ ᱵᱚᱱ᱾ ᱱᱚᱣᱟ ᱠᱚ ᱪᱮᱫᱟᱜ ᱦᱩᱭᱩᱜ ᱠᱟᱱᱟ? ᱟᱹᱰᱤᱜᱟᱱ ᱥᱴᱚᱰᱤ ᱠᱟᱛᱮ ᱧᱮᱞ ᱮᱱᱟ ᱫᱚ, ᱠᱩᱲᱤ ᱜᱤᱫᱽᱨᱟᱹ ᱛᱤᱨᱮ ᱟᱡᱟᱜ ᱯᱟᱲᱦᱟᱣ ᱠᱚᱢᱯᱞᱤᱴ ᱮᱜᱼᱟ, ᱟᱡᱟᱜ ᱟᱢᱵᱤᱥᱚᱱ ᱯᱷᱩᱞᱯᱷᱤᱞ ᱠᱟᱛᱮ ᱛᱤᱨᱮ ᱞᱟᱹᱭᱮᱜᱼᱟ ᱚᱲᱟᱜ ᱫᱩᱣᱟᱹᱨᱤᱧ ᱛᱮᱭᱟᱨᱟ, ᱩᱱ ᱡᱚᱠᱷᱟᱜ ᱡᱩᱫᱤ ᱟᱡ ᱥᱟᱶᱛᱟ ᱨᱮ ᱟᱡ ᱨᱮᱱ ᱯᱚᱡᱤᱥᱚᱱ, ᱟᱡᱟᱜ ᱮᱡᱽ ᱨᱮᱱ ᱦᱚᱲ ᱡᱩᱫᱤ ᱛᱚᱞᱟᱥᱮᱫ ᱠᱚᱣᱟᱭ, ᱛᱚ ᱵᱟᱭ ᱧᱟᱢ ᱫᱟᱲᱮᱭᱟᱠᱚ ᱠᱟᱱᱟ᱾ ᱚᱱᱟ ᱠᱷᱟᱹᱛᱤᱨ ᱦᱚᱸ ᱩᱱᱤ ᱮᱴᱟᱜ ᱡᱟᱹᱛᱤ ᱥᱮᱱᱮ ᱢᱚᱦᱰᱟᱜ ᱠᱟᱱᱟ᱾ ᱱᱚᱣᱟ ᱠᱚ ᱦᱚᱸ ᱟᱞᱚ ᱵᱷᱩᱞ ᱦᱩᱭᱩᱜ ᱢᱟ᱾ ᱯᱷᱟᱨᱫᱟᱨ ᱱᱚᱣᱟ ᱠᱚ ᱱᱚᱝᱠᱟ ᱨᱚᱝ ᱰᱤᱥᱤᱥᱚᱱ ᱠᱚᱲᱟ ᱜᱤᱫᱽᱨᱟᱹ ᱠᱩᱲᱤ ᱜᱤᱫᱽᱨᱟᱹ ᱟᱞᱚ ᱠᱚ ᱦᱟᱛᱟᱣ ᱢᱟ, ᱚᱱᱟ ᱞᱟᱹᱜᱤᱫ ᱦᱚᱸ ᱢᱟᱹᱡᱷᱤ ᱯᱟᱨᱜᱟᱱᱟ ᱢᱚᱦᱚᱞ ᱨᱮᱭᱟᱜ ᱡᱟᱦᱟᱸ ᱞᱚ ᱢᱮᱱᱟᱜᱼᱟ, ᱨᱩᱞᱥ ᱢᱮᱱᱟᱜ ᱛᱟᱠᱚᱣᱟ, ᱚᱱᱟ ᱠᱟᱹᱴᱤᱡ ᱥᱴᱨᱤᱠᱴᱞᱤ ᱠᱚ ᱤᱢᱯᱞᱤᱢᱮᱱᱴ ᱞᱮᱠᱷᱟᱱ ᱫᱚ ᱵᱟᱝ ᱦᱩᱭᱩᱜᱼᱟ᱾ ᱟᱨ ᱟᱣᱟᱨᱱᱮᱥ ᱦᱚᱸ ᱱᱚᱣᱟ ᱵᱤᱥᱚᱭ ᱛᱮ ᱟᱹᱛᱩ ᱟᱹᱛᱩ ᱨᱮ ᱫᱩᱯᱲᱩᱵ ᱫᱚᱦᱚ ᱠᱟᱛᱮ ᱱᱚᱣᱟ ᱠᱚ ᱰᱤᱥᱠᱟᱥᱚᱱ ᱞᱮᱠᱷᱟᱱ ᱫᱚ ᱱᱚᱝᱠᱟ ᱵᱷᱩᱞ ᱫᱚ ᱡᱟᱹᱥᱛᱤ ᱵᱟᱭ ᱦᱩᱭ ᱫᱟᱲᱮᱭᱟᱜᱼᱟ ᱢᱮᱱᱛᱮ ᱤᱧᱟᱹᱜ ᱟᱥᱟ, ᱟᱨ ᱟᱵᱚᱣᱟᱜ ᱥᱟᱶᱛᱟ ᱦᱚᱸ ᱰᱮᱵᱷᱞᱚᱯ ᱦᱩᱭ ᱫᱟᱲᱮᱭᱟᱜᱼᱟ᱾ ᱡᱚᱦᱟᱨ ᱜᱮ᱾